ᱮ ᱵᱩ, ᱱᱚᱣᱟ ᱠᱚᱫᱚ ᱤᱫᱤ ᱠᱟᱛᱮ ᱡᱚᱛᱚ ᱩᱛᱩᱭ ᱢᱮ, ᱦᱳᱭ᱾ ᱦᱮᱸ? ᱩᱛᱩᱭ ᱢᱮ ᱱᱚᱣᱟ ᱡᱚᱛᱚ᱾ ᱤᱧ ᱢᱚᱴᱟ ᱜᱮ᱾ ᱟᱞᱮ ᱵᱟᱹᱵᱩ ᱠᱮ ᱢᱟ᱾ এ, খুব ভালো দেখা হলো। ও বাবা। ᱤᱧ ᱜᱮ ᱵᱟᱹᱧ ᱦᱮᱡ ᱠᱟᱱᱟ᱾ ᱪᱟᱞᱟᱜ ᱠᱟᱱᱟᱞᱮ ᱛᱮᱦᱮᱧ ᱫᱚ ᱢᱮᱨᱚᱢ ᱯᱩᱡᱟᱹ ᱛᱚ, ᱡᱷᱟᱲᱠᱷᱚᱸᱰ, ᱳᱰᱤᱥᱟ, ᱵᱮᱝᱜᱚᱞ ᱡᱚᱛᱚ ᱢᱮᱥᱟᱢᱤᱥᱤ ᱠᱟᱛᱮ ᱡᱚᱛᱚ ᱞᱮ ᱪᱟᱞᱟᱜ ᱠᱟᱱᱟ᱾ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱝ ᱫᱚ ᱥᱮᱛᱟᱜ ᱨᱮ ᱱᱚᱛᱮ ᱵᱟᱲᱜᱮ ᱥᱮᱫ ᱞᱮ ᱫᱩᱲᱩᱵ ᱵᱟᱲᱟ ᱟᱠᱟᱱᱟ᱾ ᱟᱨ ᱦᱚᱞᱟ ᱞᱮ ᱟᱹᱜᱩ ᱨᱩᱣᱟᱹᱲ ᱟᱠᱟᱫ ᱠᱤᱱᱟ ᱟᱨ ᱩᱱᱠᱤᱱ ᱵᱤᱴᱤ ᱛᱟᱹᱠᱤᱱ ᱫᱚ᱾ ᱟᱨ ᱛᱮᱦᱮᱧ ᱫᱚ ᱱᱟᱦᱟᱜ ᱟᱨᱦᱚᱸ ᱨᱩᱣᱟᱹᱲᱟ ᱱᱟᱦᱟᱜ ᱠᱚ, ᱟᱨ ᱜᱟᱯᱟ ᱢᱟ ᱜᱩᱨᱩᱵᱟᱨ ᱯᱟᱲᱟᱜ ᱠᱟᱱᱟ ᱥᱮ, ᱮᱱᱠᱷᱟᱱ ᱜᱩᱨᱩᱵᱟᱨ ᱢᱟ ᱵᱟᱠᱚ ᱨᱩᱣᱟᱹᱲ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮᱦᱮᱧ ᱟᱞᱮ ᱱᱚᱰᱮ ᱚᱲᱟᱜ ᱠᱷᱚᱱᱟᱜ, ᱱᱚᱣᱟ ᱟᱹᱛᱩ ᱠᱷᱚᱱᱟᱜ ᱨᱟᱭᱨᱚᱝᱯᱩᱨ ᱞᱮ ᱪᱟᱞᱟᱜᱼᱟ᱾ ᱨᱟᱭᱨᱚᱝᱯᱩᱨ ᱠᱷᱚᱱ ᱟᱠᱚ ᱱᱟᱦᱟᱜ 4ᱴᱟ 5ᱴᱟ ᱞᱮᱠᱟ ᱱᱟᱦᱟᱜ ᱪᱟᱞᱟᱜ ᱟᱠᱚ ᱱᱟᱦᱟᱜ ᱵᱮᱝᱜᱚᱞ, ᱳᱭᱮᱥᱴ ᱵᱮᱝᱜᱚᱞ᱾ ᱟᱨ ᱛᱤᱥ ᱮᱱᱟᱝ ᱪᱚ ᱱᱟᱦᱟᱜ ᱟᱨᱦᱚᱸ ᱞᱮ ᱦᱚᱦᱚ ᱟᱹᱠᱤᱱᱟ ᱱᱟᱦᱟᱜ, ᱤᱱᱟᱹ ᱮᱱᱟᱝ ᱱᱟᱦᱟᱜ ᱠᱤᱱ ᱦᱤᱡᱩᱜᱼᱟ᱾ ᱛᱚ ᱱᱚᱛᱮ ᱨᱮ ᱵᱟᱵᱟ ᱛᱟᱞᱮ ᱪᱟᱞᱟᱣ, ᱵᱟᱵᱟ ᱜᱮᱜᱮᱫ ᱠᱟᱱᱟ ᱩᱛᱩ ᱠᱚ᱾ ᱪᱮᱫ ᱵᱟᱢ ᱜᱮᱫᱮᱜᱼᱟ? ᱵᱮᱸᱜᱟᱲ ᱟᱨ ᱠᱚᱵᱤ, ᱵᱟᱦᱟ ᱠᱚᱵᱤ᱾ ᱵᱮᱸᱜᱟᱲ, ᱵᱟᱦᱟ ᱠᱚᱵᱤ, ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ ᱴᱩᱭᱤᱝᱠᱮᱞ᱾ ᱧᱩᱭ ᱠᱮᱫᱟᱢ? ᱦᱮᱸ ᱥᱮ ᱵᱟᱝ ᱡᱚᱛᱚ? ᱟᱨᱮᱢ ᱧᱩᱭᱟ? ᱩᱱᱟᱹᱜ ᱜᱮ ᱧᱩᱭ ᱢᱮ, ᱡᱟᱹᱥᱛᱤ ᱵᱟᱠᱚ ᱧᱩᱭᱟ ᱜᱤᱫᱽᱨᱟᱹ ᱪᱟ᱾ ᱮᱠᱪᱩᱭᱮᱞᱤ ᱨᱟᱵᱟᱝ ᱠᱟᱱᱟ ᱥᱮ ᱱᱚᱛᱮ ᱥᱚᱠᱛᱚ, ᱟᱨ ᱡᱚᱛᱚ ᱦᱚᱲ ᱞᱮ ᱢᱟᱫᱟᱜ ᱠᱟᱱᱟᱞᱮ, ᱟᱨ ᱥᱩᱭᱴᱤ ᱵᱟᱹᱜᱤ ᱠᱟᱛᱮ ᱡᱚᱛᱚ ᱦᱚᱲ ᱞᱮ ᱢᱟᱫᱟᱜ ᱠᱟᱱᱟ ᱡᱟᱦᱟᱸ ᱜᱮ᱾ ᱟᱨ ᱱᱚᱛᱮ ᱨᱮ ᱛᱟᱞᱮ ᱱᱩᱭ ᱛᱟᱞᱮ ᱢᱤᱫᱴᱟᱝ ᱵᱟᱹᱵᱩ ᱠᱚᱲᱟ ᱦᱚᱲ, ᱟᱨ ᱱᱩᱭ ᱫᱚ ᱵᱨᱚᱥᱚᱜ ᱠᱟᱱᱟᱭ ᱛᱟᱞᱮ᱾ ᱱᱤᱛᱚᱜ ᱜᱮ ᱵᱮᱨᱮᱫ ᱠᱟᱱᱟ᱾ ᱱᱤᱛᱚᱜ ᱜᱮ ᱜᱟᱹᱲᱭᱟᱹ ᱫᱷᱟᱨᱟ ᱜᱮᱭᱟᱭ ᱛᱟᱞᱮ ᱩᱱᱤ ᱫᱚ, ᱮᱠᱪᱩᱭᱮᱞᱤ ᱪᱮᱫ ᱠᱟᱹᱢᱤ ᱨᱮᱦᱚᱸ ᱵᱟᱭ ᱞᱟᱜᱟᱜ ᱠᱟᱱᱟ᱾ ᱟᱨ ᱱᱚᱛᱮ ᱨᱮ ᱤᱧ ᱦᱚᱸ ᱪᱟᱧ ᱧᱩᱭᱮᱫᱼᱟ ᱥᱚᱠᱛᱚ, ᱢᱟᱱᱮ ᱤᱱᱟᱹ ᱦᱤᱞᱳᱜ ᱠᱷᱚᱱᱟᱜ, ᱡᱟᱦᱟᱸ ᱦᱤᱞᱳᱜ ᱠᱷᱚᱱᱟᱜ ᱵᱷᱩᱵᱽᱱᱮᱥᱚᱨ ᱠᱷᱚᱱᱟᱜ ᱦᱮᱡ ᱠᱟᱱᱟ, ᱤᱱᱟᱹ ᱦᱤᱞᱳᱜ ᱠᱷᱚᱱᱟᱜ ᱢᱟᱫᱟ ᱜᱮ ᱵᱟᱭ ᱪᱟᱹᱞᱩ ᱪᱟᱵᱟ ᱟᱠᱟᱱᱟ᱾ ᱟᱨ ᱨᱟᱱ ᱡᱚᱢ ᱪᱟᱹᱞᱩ ᱟᱠᱟᱱ ᱜᱮᱭᱟ ᱠᱚᱱᱴᱤᱱᱤᱭᱩ᱾ ᱟᱨ ᱡᱚᱛᱚ ᱞᱮ ᱢᱟᱫᱟᱜ ᱠᱟᱱᱟ, ᱪᱮᱫᱟᱜ ᱥᱮ ᱱᱚᱣᱟ ᱯᱟᱜᱚ ᱜᱮ ᱚᱱᱠᱟ ᱟᱠᱟᱫᱼᱟᱭ, ᱢᱟᱱᱮ ᱯᱩᱨᱟᱹ ᱨᱟᱵᱟᱝ᱾ ᱟᱨ ᱨᱟᱵᱟᱝ ᱨᱮ ᱯᱩᱨᱟᱹ ᱟᱯᱮ ᱥᱮ ᱧᱮᱞ ᱟᱹᱜᱩ ᱞᱟᱹᱜᱤᱫ ᱩᱱᱤ ᱚᱠᱟ ᱥᱮᱫ ᱪᱟᱞᱟᱣᱮᱱᱟ ᱪᱟ ᱤᱫᱤ ᱠᱟᱛᱮᱫ᱾ ᱪᱟ ᱠᱚ ᱮᱢᱟᱫ ᱞᱮᱭᱟ ᱪᱮ ᱠᱚ ᱵᱟᱝᱟ? ᱦᱩᱰᱤᱧᱤᱡ ᱦᱚᱸ ᱱᱤᱛᱚᱜ ᱪᱟ ᱧᱩ ᱯᱟᱹᱨᱠᱟᱹᱣ ᱮᱱᱟ᱾ ᱱᱚᱰᱮ ᱜᱤᱫᱽᱨᱟᱹ ᱠᱚ ᱦᱚᱞᱟ ᱢᱟᱦᱫᱮᱨ ᱧᱮᱞ ᱠᱮᱫ ᱠᱚᱣᱟ ᱵᱟᱯᱞᱟ ᱵᱷᱤᱲ ᱨᱮ, ᱡᱟᱦᱟᱸ ᱜᱮ ᱩᱱᱠᱩ ᱜᱤᱫᱽᱨᱟᱹ ᱠᱚᱠᱚ ᱦᱮᱡ ᱞᱮᱱ ᱠᱷᱟᱱ ᱩᱱᱠᱩ ᱪᱟ ᱠᱚ ᱧᱩᱭᱮᱫ ᱠᱷᱟᱱ ᱟᱡ ᱦᱚᱸ ᱪᱟ ᱧᱩᱭᱟ᱾ ᱚᱵᱚᱨ ᱠᱟᱛᱮᱫ ᱟᱹᱜᱩᱭ ᱠᱟᱱᱟ, ᱧᱮᱞᱮ ᱢᱮ ᱢᱟ᱾ ᱪᱤᱠᱟᱹᱭᱮᱱᱟᱭ? ᱵᱟᱢ ᱮᱢᱟᱫᱮᱭᱟ ᱪᱟ? ᱵᱟᱝ ᱜᱮ᱾ ᱟᱨᱚ ᱱᱚᱜᱼᱚᱭ ᱢᱤᱫᱴᱟᱝ ᱦᱮᱡ ᱮᱱᱟ᱾ ᱱᱚᱜᱼᱚᱭ ᱱᱩᱭ᱾ ᱚᱸᱰᱮᱢ ᱧᱟᱢ ᱞᱮᱫ ᱛᱟᱦᱮᱸ ᱫᱚ? ᱚᱠᱚᱭᱟᱜ ᱠᱟᱱᱟ ᱛᱟᱦᱮᱸᱫ ᱢᱟᱹᱭ? ᱚᱠᱚᱭ ᱜᱤᱫᱽᱨᱟᱹ ᱠᱚᱪᱚᱝ ᱯᱟᱞᱮ ᱦᱚᱞᱟ ᱠᱚ ᱵᱟᱹᱜᱤ ᱟᱠᱟᱫᱼᱟ᱾ ᱱᱚᱜᱼᱚᱭ ᱱᱚᱣᱟ ᱜᱟᱹᱰᱤ, ᱱᱚᱣᱟ ᱜᱟᱹᱰᱤ ᱱᱩᱭ ᱥᱟᱵ ᱟᱠᱟᱫ ᱥᱤᱴᱤ᱾ 1, 2, 3, ᱥᱴᱟᱨᱴ᱾ ᱥᱴᱟᱨᱴ ᱢᱮᱱᱟᱭ, ᱥᱴᱟᱨᱴ᱾ ᱦᱚᱸ᱾ 1, 2, 3, ᱥᱴᱟᱨᱴ᱾ ᱚᱠᱟ ᱜᱟᱹᱰᱤ ᱧᱮᱞ ᱫᱟᱲᱮᱭᱟᱜ ᱠᱟᱱᱟ ᱯᱮ᱾ ᱟᱨᱦᱚᱸ ᱪᱟ ᱤᱭᱟᱹ ᱧᱩᱭᱟ᱾ ᱨᱟᱹᱜᱤ ᱠᱟᱱᱟᱭ᱾ ᱨᱚ ᱟᱬ ᱫᱮᱣ ᱪᱮ ᱴᱤᱠᱟᱹ ᱠᱟᱹᱡ ᱫᱷᱟᱨᱟ ᱨᱮᱦᱚᱸᱧ ᱟᱹᱜᱩᱣᱟᱭᱟ, ᱵᱟᱝᱠᱷᱟᱱ ᱫᱚ ᱨᱟᱹᱜᱤᱭᱟ ᱱᱟᱭ, ᱢᱟᱱᱮ ᱥᱟᱱᱛᱤ ᱵᱟᱭ ᱵᱩᱡᱷᱟᱹᱣᱟ ᱢᱚᱱᱮ ᱨᱮ᱾ ᱛᱚ ᱪᱟ ᱚᱠᱟᱨᱮ ᱪᱚᱸᱫᱟ ᱟᱠᱟᱫ ᱟᱭ, ᱛᱟᱞᱟ ᱧᱮᱞ ᱞᱮ ᱢᱟ᱾ ᱪᱟ ᱤᱫᱤ ᱪᱮ ᱢᱟᱢᱟᱭᱟᱢ ᱦᱮᱡ ᱠᱟᱱᱟ᱾ ᱚᱠᱟ ᱥᱮᱫ ᱨᱮᱢ ᱛᱟᱦᱮᱸ ᱠᱟᱱᱟ ᱮᱱᱟᱝ ᱫᱚ? ᱦᱟᱱᱛᱮ ᱨᱟᱱᱤᱧ ᱡᱚᱢ ᱠᱮᱜᱼᱟ᱾ ᱚᱱᱟ ᱞᱚᱞᱚ ᱫᱟᱜ ᱤᱧ ᱤᱫᱤ ᱠᱮᱜᱼᱟ᱾ ᱚ ᱦᱚᱸ᱾ ᱫᱮᱞᱟ ᱦᱟᱱᱛᱮ ᱥᱤᱛᱩᱝ ᱥᱮᱫ ᱨᱮ ᱧᱩᱭ ᱢᱮ᱾ ᱠᱷᱟᱹᱡᱟᱹᱲᱤ ᱢᱮᱥᱟ ᱧᱚᱜ ᱢᱮ ᱪᱮ ᱵᱟᱝ? ᱢᱮᱥᱟ ᱦᱮᱸ ᱢᱮ ᱛᱚᱵᱮ ᱫᱚ᱾ ᱠᱷᱟᱹᱡᱟᱹᱲᱤ ᱟᱨ ᱪᱟ ᱦᱚᱸ ᱟᱹᱰᱤ ᱵᱮᱥ ᱵᱩᱡᱷᱟᱹᱜ ᱫᱚ, ᱡᱮ? ᱩᱱᱠᱩ ᱤᱭᱟᱹ ᱦᱟᱺᱰᱤ ᱫᱚᱦᱚ ᱠᱚ ᱢᱮᱱᱟᱜᱼᱟ, ᱦᱟᱺᱰᱤ ᱠᱚ᱾ ᱦᱟᱺᱰᱤ ᱠᱚ ᱢᱮᱱᱟᱜ ᱠᱷᱟᱡ ᱫᱚ ᱪᱷᱮᱸᱫᱟᱣ᱾ ᱦᱟᱺᱰᱤ ᱧᱩ, ᱦᱟᱺᱰᱤ ᱫᱚᱦᱚ ᱦᱚᱲ ᱦᱚᱸ ᱦᱟᱺᱰᱤ ᱠᱚ ᱮᱢ ᱵᱟᱲᱟ ᱠᱚᱣᱟ ᱥᱮ ᱪᱮᱫ? ᱦᱩᱲᱩ ᱦᱩᱲᱩᱝ ᱦᱟᱺᱰᱤ ᱠᱚ᱾ ᱚ, ᱦᱩᱲᱩ ᱦᱩᱲᱩᱝ᱾ ᱛᱤ ᱞᱚᱞᱚ, ᱠᱟᱴᱟ ᱞᱟᱸᱜᱟ᱾ ᱛᱤ ᱞᱚᱞᱚ, ᱠᱟᱴᱟ ᱞᱟᱸᱜᱟ᱾ ᱦᱮᱸ᱾ ᱚ ᱦᱚᱸ, ᱚᱱᱟ ᱦᱩᱲᱩ ᱤᱭᱟᱹ ᱯᱟᱞᱮ ᱫᱚ ᱦᱟᱺᱰᱤ ᱫᱚᱦᱚ ᱠᱟᱛᱮ ᱠᱚ ᱞᱟᱸᱜᱟ ᱠᱚᱜ ᱫᱚ, ᱦᱮᱸ ᱪᱮ? ᱚᱱᱟ ᱜᱮᱛᱚ᱾ ᱦᱩᱲᱩ ᱠᱚ ᱦᱩᱲᱩᱝ᱾ ᱦᱳᱭ᱾ ᱚᱠᱚᱭᱟᱜ ᱯᱷᱳᱴᱳ ᱥᱟᱵ ᱠᱟᱜᱼᱟ? ᱟᱡ ᱟᱭᱳ ᱠᱟᱱᱟᱭ᱾ ᱟᱡ ᱟᱭᱳ ᱩᱭᱦᱟᱹᱨ ᱠᱟᱱ ᱫᱚ ᱯᱟᱞᱮ ᱚᱱᱮ ᱠᱚ ᱯᱷᱳᱴᱳ ᱠᱚ ᱥᱟᱵ ᱠᱟᱜᱼᱟᱭ, ᱦᱳᱭ᱾ ᱪᱮᱫ? ᱚᱠᱚᱭ ᱠᱟᱱᱟᱭ? ᱮᱠᱪᱩᱭᱮᱞᱤ ᱟᱡ ᱮ ᱤᱭᱟᱹ ᱪᱟᱞᱟᱣ ᱠᱟᱱᱟ ᱦᱚᱥᱯᱤᱴᱟᱞ ᱛᱮ᱾ ᱚᱱᱟ ᱠᱷᱟᱹᱛᱤᱨ ᱮᱢ ᱨᱟᱜᱮᱜᱼᱟ? ᱚ ᱦᱚ, ᱟᱡ ᱟᱭᱳ ᱥᱟᱵ ᱟᱠᱟᱫᱮᱭᱟ, ᱚᱱᱟ ᱠᱷᱟᱹᱛᱤᱨ ᱨᱟᱜᱮᱫ ᱫᱚᱭ ᱛᱟᱦᱮᱸ ᱫᱚ᱾ এ ভাঙি গলা। নাই, ভাঙি নাই। ᱟᱢ ᱪᱟᱢ ᱧᱩ ᱠᱮᱭᱟ, ᱥᱤᱞᱩ? ᱪᱟᱢ ᱧᱩ ᱠᱮᱭᱟ? ᱱᱮ ᱧᱩ ᱡᱚᱜ ᱢᱮ ᱛᱚᱵᱮ᱾ ᱟᱢ ᱦᱚᱸ ᱱᱟᱜ ᱵᱟᱠᱷᱟᱱ ᱩᱱᱤ ᱵᱤᱴᱤᱢ ᱧᱮᱞ ᱞᱮᱠᱷᱟᱱ ᱟᱨᱦᱚᱸ ᱟᱢ ᱦᱚᱸᱢ ᱨᱟᱜᱮᱭᱟ᱾ ᱚᱠᱟ ᱠᱮᱭᱟ ᱱᱚᱰᱮ ᱜᱤᱞᱟᱹᱥ ᱛᱟᱦᱮᱸ ᱠᱟᱱ ᱫᱚ? ᱞᱮᱵᱮᱫ ᱪᱟᱠᱲᱟ ᱪᱩᱠᱲᱤ ᱠᱟᱫ ᱟᱭ ᱢᱟ᱾ ᱜᱤᱞᱟᱹᱥ ᱟᱹᱜᱩᱭ ᱢᱮ ᱫᱩ, ᱜᱤᱞᱟᱹᱥ ᱦᱟᱸᱰᱮ ᱠᱷᱚᱱᱟᱜ, ᱚᱲᱟᱜ ᱠᱷᱚᱱᱟᱜ᱾ ᱟᱢ ᱵᱟᱵᱟ ᱦᱚᱸ ᱟᱹᱜᱩᱭ ᱢᱮ᱾ ᱪᱮᱫ? ᱦᱳᱭ᱾ ᱦᱳᱭ, ᱪᱟ ᱪᱚᱸᱫᱟ ᱟᱠᱟᱱᱟ᱾ ᱱᱚᱰᱮ ᱫᱚ ᱦᱩᱰᱤᱧ ᱵᱟᱵᱟ ᱠᱟᱱᱟᱭ ᱛᱟᱞᱮ ᱱᱩᱭ ᱫᱚ᱾ ᱩᱱᱤ ᱜᱤᱫᱽᱨᱟᱹ, ᱩᱱᱤ ᱟᱨᱠᱤ᱾ ᱚᱠᱚᱭ? ᱦᱮᱸ, ᱱᱤᱭᱟᱹ ᱨᱮ ᱢᱟᱛᱠᱚᱢ ᱰᱤ ᱵᱟᱞᱟ᱾ ᱮᱱᱟ ᱥᱮᱛᱟᱜ ᱨᱮ ᱫᱟᱠᱟᱭ ᱞᱩ ᱦᱚᱪᱚ ᱠᱤᱫᱤᱧᱟ, ᱢᱤᱫ ᱛᱚᱨ ᱛᱮ ᱫᱟᱠᱟᱭ ᱫᱟᱠᱟ᱾ ᱦᱮᱸ᱾ ᱫᱟᱠᱟ ᱜᱮ ᱱᱤᱛᱚᱜ ᱫᱚ ᱡᱚᱢ᱾ ᱡᱚᱢ ᱦᱩᱭ ᱠᱮᱫ ᱜᱮᱭᱟᱭ᱾ ᱜᱤᱞᱟᱹᱥ ᱮᱢ ᱟᱹᱜᱩ ᱠᱮᱜᱼᱟ? ᱱᱮ᱾ ᱛᱤᱱᱟᱹᱜ ᱮᱢ ᱧᱩᱭᱟ? ᱤᱱᱟᱹᱜ ᱜᱮ, ᱵᱤᱴᱤ ᱥᱟᱞᱟᱜ ᱥᱮᱢ ᱥᱮᱢ ᱦᱮᱞᱟ᱾ ᱵᱟᱵᱟ ᱞᱟᱹᱜᱤᱫ᱾ ᱦᱳᱭ, ᱵᱟᱵᱟᱧ ᱟᱹᱜᱩᱭᱟ ᱱᱤᱛᱚᱜ᱾ ᱱᱮ, ᱮᱭ, ᱛᱚᱨ, ᱮᱭ ᱱᱟᱜᱼᱟᱭ᱾ ᱪᱤᱱᱤ᱾ ᱱᱚᱛᱮ ᱨᱮ ᱦᱩᱰᱤᱧᱤᱡ ᱵᱟᱵᱟ ᱛᱟᱞᱮ ᱪᱟᱭ ᱮᱢᱟᱭ ᱠᱟᱱᱟ᱾ ᱳ, ᱳ, ᱳ᱾ ᱟᱫᱚ ᱚᱱᱟ ᱟᱞᱴᱨᱟᱥᱟᱣᱩᱱᱰ ᱠᱟᱛᱮ ᱮᱱᱟᱝ ᱵᱟᱲᱟᱭᱚᱜᱼᱟ᱾ ᱚᱠᱚᱭ? ᱟᱫᱚ ᱚᱱᱟ ᱥᱩᱨ ᱨᱮᱜᱮ ᱢᱮᱱᱟᱢ ᱛᱮ? ᱵᱟᱝ ᱜᱮ, ᱵᱟᱹᱧ ᱫᱟᱹᱛᱟᱹᱱᱤ ᱠᱟᱱᱟ᱾ ᱱᱩᱠᱤᱱ ᱫᱚ ᱛᱟᱞᱮ ᱱᱩᱠᱤᱱ, ᱱᱩᱭ ᱟᱞᱮ ᱢᱟᱹᱭ᱾ ᱱᱩᱜᱼᱩᱭ ᱱᱩᱭ ᱫᱚ ᱵᱤᱡᱤ, ᱱᱤᱛᱚᱜ ᱦᱚᱸ ᱜᱮᱢ ᱮᱢ ᱮᱱᱮᱡ ᱠᱟᱱᱟ ᱥᱮ ᱪᱮᱫ? ᱵᱨᱟᱥᱚᱜ ᱛᱩᱞᱩᱡ ᱦᱚᱸ᱾ ᱚᱱᱠᱟ ᱢᱟ ᱪᱮᱫ ᱤᱭᱟᱹ ᱫᱟᱢ ᱚᱱᱟ ᱫᱚ? ᱵᱨᱟᱥ ᱢᱟ ᱫᱟᱢ ᱚᱱᱠᱟᱢ ᱜᱮᱨ ᱟᱠᱟᱜᱼᱟ, ᱰᱟᱴᱟ ᱪᱮᱫ ᱛᱤᱨᱮᱢ ᱜᱷᱟᱥᱟᱜᱼᱟ? ᱟᱨ ᱦᱟᱸᱰᱮ ᱜᱮᱢ ᱚᱛᱟᱭᱮᱜᱼᱟ ᱛᱟᱢ ᱜᱮᱢ ᱜᱮ᱾ ᱮᱭ, ᱥᱩᱭᱴᱤ, ᱮᱴᱟ ᱫᱤᱫᱤ, ᱮᱴᱟ᱾ ᱮᱴᱟ ᱦᱚᱪᱪᱷᱮ ᱫᱤᱫᱤ᱾ ᱟᱢ ᱫᱤᱫᱤ ᱠᱟᱱᱟᱭ? ᱱᱩᱜᱼᱩᱭ ᱭᱳ᱾ ᱠᱚᱭᱚᱜ ᱵᱟᱲᱟᱭ ᱠᱟᱱᱟ, ᱚᱠᱟᱨᱮ ᱫᱤᱫᱤ ᱢᱮᱱᱟᱭᱟ? ᱱᱩᱭ ᱢᱟ ᱵᱩᱰᱷᱤ ᱜᱮᱭᱟᱭ ᱯᱟᱞᱮ ᱢᱮᱱᱮᱜᱼᱟ᱾ ᱪᱮᱫ ᱞᱮᱠᱟ ᱨᱤᱧ ᱫᱟᱹᱭᱮᱭᱟ ᱱᱩᱭ? ᱱᱩᱭ ᱢᱮᱱᱫᱟ ᱠᱤ ᱱᱩᱭ ᱛᱚᱨᱟ ᱫᱤᱫᱤ, ᱵᱟ ᱦᱟᱱᱛᱮ ᱱᱟᱛᱮ ᱠᱚᱭᱚᱜ ᱵᱟᱲᱟᱭᱮᱜᱼᱟᱭ᱾ ᱱᱚᱰᱮ ᱰᱤᱥᱟᱭᱤᱰ ᱪᱟᱹᱞᱩ ᱟᱠᱟᱱᱟ, ᱚᱠᱚᱭ ᱚᱠᱟᱛᱮ ᱪᱟᱞᱟᱜ ᱟᱠᱚ᱾ ᱵᱟᱭᱤᱠ ᱛᱮ ᱦᱟᱸᱰᱮ ᱪᱟᱞᱟᱜ ᱯᱮ᱾ ᱚᱱᱟ ᱠᱷᱟᱹᱛᱤᱨ ᱠᱩᱞᱤᱭᱮᱫ ᱠᱚᱣᱟ᱾ ᱫᱤᱫᱤ ᱛᱤᱠᱤᱱᱟᱜ ᱤᱭᱟᱹ ᱨᱮ᱾ ᱟᱨ ᱠᱷᱟᱹᱛᱤᱨ ᱜᱮ ᱵᱟᱝᱟ, ᱢᱮᱱᱮᱫ ᱥᱮ ᱮᱱᱟᱝ ᱠᱷᱚᱱᱟᱜ ᱮᱜᱮᱨ ᱨᱮᱭᱟᱞᱮ ᱵᱟᱝ ᱱᱩᱭ ᱫᱚ᱾ ᱴᱷᱤᱠᱟᱹ ᱫᱚ ᱴᱷᱤᱠᱟᱹ ᱫᱚ ᱵᱟᱝᱟ, ᱚᱠᱟᱨᱮ ᱛᱤᱱᱟᱹᱜ ᱜᱟᱹᱰᱤ ᱵᱚ ᱥᱟᱦᱚᱵ ᱠᱟᱱᱟ ᱵᱟᱝᱟ, ᱚᱱᱟ ᱤᱭᱟᱹ ᱠᱟᱱᱟ᱾ ᱟᱨ ᱟᱢ ᱫᱤᱫᱤ ᱛᱤᱠᱤᱱᱟᱜ ᱜᱟᱹᱰᱤ ᱨᱮ ᱡᱟᱦᱟᱸ ᱛᱤᱱᱟᱹᱜ ᱥᱟᱦᱚᱵᱼᱟ, ᱚᱱᱟ ᱛᱤᱧ ᱤᱫᱤᱭᱟ ᱴᱷᱤᱠ ᱥᱟᱢᱟᱱ᱾ ᱦᱮᱸ ᱪᱮ? ᱟᱞᱮ ᱛᱤᱱᱟᱹᱜ ᱦᱚᱲ ᱟᱞᱮ? ᱛᱤᱱᱟᱹᱜ ᱦᱚᱲ ᱜᱮ ᱥᱟᱦᱚᱵᱼᱟ? ᱤᱭᱟᱹ ᱫᱚ ᱵᱟᱝᱟ, ᱤᱱᱟᱹ ᱵᱮᱜᱽ ᱦᱚᱸᱛᱚᱧ ᱢᱮᱱᱟᱜ ᱜᱮ ᱫᱚ᱾ ᱦᱳᱭ, ᱛᱚᱵᱮ ᱠᱚ, ᱦᱳᱭ, ᱚᱱᱟ ᱜᱮ᱾ ᱞᱩᱜᱽᱲᱤ ᱡᱟᱦᱟᱸ ᱛᱤᱱᱟᱹᱜ ᱨᱮᱦᱚᱸ ᱠᱤᱱ ᱵᱟᱱᱟ ᱦᱚᱲ ᱴᱮᱭᱚᱝ ᱟᱠᱟᱫ ᱠᱤᱱᱟ᱾ ᱥᱮᱛᱟ ᱦᱚᱸ ᱟᱨ ᱤᱭᱟᱹ ᱦᱚᱸ᱾ ᱦᱟᱴ᱾ ᱩᱢ ᱦᱚᱸ ᱵᱟᱭ ᱩᱢᱩᱜ ᱠᱟᱱᱟ ᱩᱱᱤ᱾ ᱮᱭ, ᱩᱱᱤ ᱱᱟᱦᱟᱜ ᱩᱱᱤ ᱦᱮᱵᱮ ᱦᱚᱪᱚᱭᱟ ᱥᱚᱨᱱᱚ᱾ ᱴᱩᱭᱤᱝᱠᱤᱞᱟᱜ ᱯᱟᱹᱲᱤ ᱛᱟᱭ ᱱᱩᱭ ᱜᱤᱫᱽᱨᱟᱹ᱾ ছি, ତାକୁ ଇଏ କରୁଛି। ହଁ, ଯେ ସେଟା ଗାଧେଇଛି କି ସେ? ମା, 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 ମା। ᱟᱨ ᱱᱩᱭ ᱜᱤᱫᱽᱨᱟᱹ ᱟᱯᱮ ᱤᱭᱟᱹ ᱫᱟᱜ ᱛᱮᱜᱮ ᱯᱮ ᱩᱢᱮ ᱠᱟᱱᱟ, ᱨᱮᱭᱟᱲ ᱫᱟᱜ, ᱞᱚᱞᱚ ᱫᱟᱜ ᱛᱮ? ᱥᱩᱱᱩᱢ ᱦᱚᱸᱛᱚ ᱵᱟᱭ ᱥᱟᱵ ᱫᱟᱲᱮᱭᱟᱜ ᱠᱟᱱᱟ᱾ ᱴᱩᱭᱤᱝᱠᱤᱞ᱾ ᱮᱢᱟᱭ ᱠᱟᱱᱟᱭ ᱱᱚᱰᱮ ᱠᱷᱟᱹᱡᱟᱹᱲᱤ, ᱦᱩᱰᱤᱧ ᱦᱩᱰᱤᱧ ᱞᱮᱴᱠᱟ᱾ ᱥᱩᱭᱴᱤ᱾ ଦେଖା, ଏ ତ ଅଜରା ହେଇଛି, ଘା ହେଇଛି, ସେ କାମୁଡ଼ିଛନ୍ତି ତାକୁ। ସେ ପାଗଳା କୁକୁରଟା କାମୁଡ଼ିଥିଲା ତାକୁ। ପାଗଳା କୁକୁର। ᱦᱮᱸ? ᱫᱚᱦᱚ ᱠᱟᱜ ᱢᱮ, ᱫᱚᱦᱚ ᱠᱟᱜ ᱢᱮ, ᱫᱚᱦᱚᱭ ᱢᱮ ᱱᱚᱰᱮ᱾ ᱟᱨ ᱱᱚᱰᱮ ᱛᱟᱞᱮ ᱵᱤᱴᱤ ᱛᱟᱞᱮ ᱯᱩᱨᱟᱹ ᱵᱟᱹᱴᱤ ᱠᱚᱭ ᱜᱟᱥᱟᱣ ᱟᱹᱜᱩ ᱠᱟᱜ ᱛᱮ ᱱᱚᱰᱮ ᱤᱭᱟᱹ ᱠᱟᱜᱼᱟᱭ, ᱛᱟᱥᱮᱭᱮᱜᱼᱟᱭ᱾ ᱠᱟᱠᱟᱢ ᱡᱚᱢᱟ? ᱦᱳᱭ, ᱦᱳᱭ, ᱫᱮᱞᱟ, ᱫᱮᱞᱟ᱾ ᱟᱨ ᱦᱟᱸᱰᱮ ᱦᱟᱹᱱᱤ ᱫᱩᱲᱩᱵ ᱠᱟᱱᱟᱭ ᱪᱮ ᱵᱟᱝ? ᱩᱱᱤ ᱫᱩᱲᱩᱵ ᱠᱟᱱᱟᱭ᱾ ᱦᱮᱵᱮ ᱦᱮᱵᱮ ᱛᱮ ᱞᱟᱸᱜᱟᱭᱮᱱᱟᱭ ᱯᱟᱞᱮ ᱫᱚ᱾ ᱢᱟᱴᱤ ᱦᱮᱵᱮ ᱦᱟᱛᱟᱲ ᱢᱮ᱾ ᱦᱟᱹᱱᱤ, ᱱᱟᱹᱭ ᱦᱮᱵᱮ ᱦᱟᱛᱟᱲ ᱢᱮ᱾ ᱞᱟᱸᱜᱟᱭᱮᱱᱟᱭ ᱯᱟᱞᱮ ᱵᱤᱴᱤ ᱫᱚ᱾ ᱦᱳᱭ, ᱟᱭ, ᱟᱭ, ᱠᱟᱠᱟ ᱠᱷᱟᱭᱵᱚ ᱠᱚହୁଛି। ᱦᱟᱹᱱᱤ ᱢᱤᱫᱴᱟᱝ ᱥᱩᱵᱷᱚ ᱦᱤᱡᱩᱜ ᱠᱟᱱᱟ, ᱦᱟᱹᱱᱤ᱾ ᱱᱚᱰᱮ ᱩᱛᱩ ᱞᱮ ᱪᱚᱸᱫᱟ ᱠᱟᱜᱼᱟ, ᱱᱚᱰᱮ ᱡᱤᱞ ᱦᱚᱞᱟᱱᱟᱜ᱾ ᱟᱨ ᱚᱱᱟ ᱯᱟᱥᱮ ᱨᱮ ᱠᱚᱵᱤ ᱵᱟᱦᱟ ᱞᱮ ᱩᱛᱩᱭᱮᱜᱼᱟ᱾ ᱨᱩᱴᱤ ᱞᱮ ᱵᱮᱱᱟᱣ ᱞᱟᱹᱜᱤᱫ ᱱᱚᱰᱮ᱾ ᱟᱨ ᱱᱚᱣᱟ ᱠᱚᱨᱮ ᱫᱟᱹᱞ ᱠᱚ ᱢᱮᱱᱟᱜ ᱛᱟᱞᱮ᱾ ᱪᱮᱫ ᱞᱮᱠᱟ ᱚᱴᱟ ᱛᱟᱞᱮ ᱫᱚᱲᱟᱭᱟ, ᱱᱚᱣᱟ style, new style, new style. ᱟᱨ ᱫᱩᱲᱩᱵ ᱟᱠᱟᱫ ᱫᱮ᱾ ᱰᱷᱟᱹᱣ ᱠᱟᱱ ᱠᱷᱟᱱ ᱚᱛ ᱨᱮ᱾ ᱮ ᱴᱩᱭᱠᱤᱞ, ᱚᱠᱟᱨᱮᱢ ᱫᱮᱡ ᱟᱠᱟᱱᱟ? ᱩᱱᱤ ᱦᱚᱸ ᱫᱮᱡᱚᱜ ᱥᱟᱱᱟᱭᱟ, ᱢᱟᱥᱮ ᱱᱟᱜ᱾ ᱟᱝᱠᱮᱞ, ᱫᱩ, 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 ᱤᱭᱟᱹ ᱠᱮ ᱢᱮ᱾ ᱢᱚᱦᱟᱨᱟᱱᱤ ᱞᱮᱠᱟᱭ ᱫᱩᱲᱩᱵ ᱜᱚᱫ ᱟᱠᱟᱱᱟ ᱪᱮᱛᱟᱱ ᱨᱮ᱾ ᱦᱟᱸᱰᱮ ᱪᱮᱛᱟᱱ ᱨᱮ ᱧᱟᱢ ᱠᱟᱱ ᱩᱱᱤ ᱦᱚᱸ᱾ ᱦᱟᱴᱚ ᱵᱟ, ᱠᱚᱡᱮ ᱦᱟᱴᱚ ᱵᱟ᱾ ᱦᱮᱸ, ᱫᱩᱲᱩᱵ ᱢᱮ ᱪᱮᱛᱟᱱ ᱨᱮ, ᱪᱮᱛᱟᱱ᱾ ᱦᱮᱸ, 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 ᱦᱮᱸ᱾ ᱧᱩᱨᱩᱜ ᱟᱢ ᱞᱮᱴᱠᱟ᱾ ᱥᱩᱡᱤ ᱵᱚᱱ ᱠᱤ? ᱥᱮᱭ ᱦᱤᱥᱟᱹᱵ ᱨᱮ᱾ ᱥᱮᱨᱮᱧᱮᱜᱼᱟ ᱠᱚ ᱚᱱᱛᱮ ᱨᱮ ᱛᱟᱦᱞᱮ ᱯᱩᱨᱟᱹ᱾ ᱩᱱᱤ ᱚᱠᱟ ᱥᱮᱫ ᱤᱫᱤ ᱠᱮᱫᱮᱭᱟ? ᱥᱮᱛᱟᱭ ᱧᱟᱢ ᱠᱟᱱᱟ᱾ ᱩᱱᱤ ᱥᱮᱛᱟ ᱦᱚᱯᱚᱱ ᱚᱠᱟ ᱥᱮᱫ ᱨᱮ ᱢᱮᱱᱟᱭᱟ ᱦᱟᱯᱮ᱾ ᱥᱮᱛᱟ ᱦᱚᱯᱚᱱ ᱠᱷᱟᱹᱛᱤᱨ ᱨᱟᱜᱮᱜᱼᱟᱭ ᱛᱟᱦᱮᱸ ᱫᱚ, ᱚᱠᱟ ᱥᱮᱫ ᱪᱟᱞᱟᱣᱮᱱᱟ? ᱪᱮᱞᱮ ᱵᱟ, ᱥᱮᱛᱟᱢ ᱧᱟᱢ ᱠᱮᱫᱮ? ᱦᱟᱱᱛᱮ ᱫᱟᱹᱲ ᱠᱮᱜᱼᱟᱭ, ᱵᱟᱹᱪᱩᱜ ᱮᱭᱟ ᱥᱮᱛᱟ ᱫᱚ᱾ ᱨᱟᱜᱮᱫ ᱫᱚ ᱥᱮᱛᱟ ᱞᱟᱹᱜᱤᱫ ᱢᱟ᱾ ᱤᱫᱤ ᱛᱟᱨᱟᱭᱮᱭᱟᱞᱮ ᱵᱷᱩᱵᱽᱱᱮᱥᱚᱨ ᱥᱮᱫ ᱦᱟᱯᱮ᱾ ᱱᱩᱭ ᱥᱮ ᱫᱟᱜ ᱢᱟ, ᱱᱩᱭ ᱥᱟᱵᱮ ᱢᱮ ᱛᱚ ᱱᱟ ᱢᱟ᱾ ᱦᱟᱹᱱᱤ ᱢᱩᱪᱟᱹᱫ ᱪᱟᱞᱟᱜ ᱢᱮ, ᱞᱟᱹᱭᱟᱭ ᱢᱮ᱾ ᱨᱚᱲ ᱠᱮᱜᱼᱟ᱾ ᱦᱮᱸ᱾ ᱩᱱᱤ ᱫᱚ ᱦᱩᱰᱤᱧ ᱦᱩᱰᱤᱧ ᱜᱮᱭᱟ ᱛᱟᱦᱮᱱ, ᱚᱠᱟ ᱠᱚᱛᱮ ᱪᱚᱠᱚ ᱮᱱᱟ ᱠᱚ ᱦᱚᱵᱚᱨ ᱵᱟᱲᱟᱭ ᱠᱟᱱᱟ ᱛᱟᱦᱮᱸ ᱫᱚ᱾ ᱦᱟᱯᱮ ᱛᱷᱤᱨ ᱟᱠᱟᱱᱟᱭ᱾ ᱛᱟᱦᱮᱸ ᱦᱟᱛᱟᱲᱚᱜᱼᱟ ᱱᱚᱰᱮ᱾ ᱚᱱᱟ ᱫᱚ᱾ ᱚᱡᱚᱜ ᱡᱟᱯᱟᱜ ᱪᱮᱫ ᱵᱟᱯᱞᱟ? ᱰᱟᱠᱛᱚᱨᱟᱜ ᱯᱟᱹᱲᱤ ᱱᱟᱦᱟᱜ ᱱᱮᱠᱥᱴ ᱴᱟᱭᱤᱢ᱾ ᱛᱚ ᱟᱢ ᱫᱚ ᱱᱚᱜᱼᱚᱭ ᱢᱟᱲᱟᱝ ᱨᱮ ᱱᱩᱭ ᱞᱟᱹᱜᱤᱫ ᱪᱮᱫ ᱞᱟᱜᱟᱣ ᱢᱮ, ᱵᱟᱹᱲᱤᱡ ᱵᱟᱲᱟ ᱟᱹᱰᱤ ᱪᱮᱦᱨᱟᱢ ᱵᱩᱡᱷᱟᱹᱣᱟ᱾ ᱟᱫᱚ᱾ ᱦᱮᱸ? ᱵᱟᱠᱷᱟᱱ ᱦᱟᱹᱱᱤ ᱜᱮ ᱢᱤᱫᱴᱟᱝ ᱩᱱᱤ ᱢᱟ ᱢᱮᱱᱟᱭ ᱴᱷᱤᱠ ᱜᱮ, ᱵᱟᱠᱷᱟᱱ ᱫᱚ ᱚᱱᱟ ᱚᱸᱰᱮ ᱜᱮ ᱵᱟᱝ? ᱵᱟᱹᱦᱩ ᱢᱟ ᱚᱸᱰᱮ ᱢᱮᱱᱟᱭ ᱴᱷᱤᱠ ᱜᱮ, ᱠᱷᱟᱹᱞᱤ ᱵᱟᱹᱦᱩ ᱡᱟᱦᱟᱱᱟᱜ ᱜᱮ᱾ ᱦᱮᱸ, ᱚᱠᱟᱨᱮ ᱵᱟᱹᱦᱩ ᱢᱮᱱᱟᱭᱟ? ᱯᱩᱠᱷᱩᱨᱤᱭᱟᱹ᱾ ᱚ ᱦᱚᱸ, ᱵᱷᱩᱵᱽᱱᱮᱥᱚᱨ ᱨᱮ ᱩᱱᱤ ᱢᱟ᱾ ᱵᱷᱩᱵᱽᱱᱮᱥᱚᱨ ᱨᱮ ᱢᱮᱱᱟᱭᱟ ᱵᱟᱹᱦᱩ᱾ ᱤᱧ ᱫᱚ ᱪᱮᱫ? ᱢᱚᱢᱚᱛᱟ᱾ ᱢᱚᱢᱚᱛᱟ᱾ ᱯᱩᱠᱷᱩᱨᱤᱭᱟᱹ ᱨᱮᱱ ᱠᱟᱱ ᱫᱚ᱾ ᱪᱮᱫ ᱤᱧ ᱢᱮᱱᱟ? ᱟᱨ ᱢᱤᱫᱴᱤᱡ ᱵᱟᱹᱦᱩ ᱫᱚ ᱟᱞᱮ ᱞᱟᱰᱮ ᱡᱟᱶᱟᱭ᱾ ᱟᱨ ᱱᱤᱛᱚᱜ ᱱᱚᱣᱟ ᱜᱮ ᱦᱚᱨᱚᱜ ᱠᱟᱛᱮ ᱠᱚ ᱪᱟᱞᱟᱜ᱾ ᱱᱚᱣᱟ ᱫᱚᱠᱚ ᱢᱮᱛᱟᱜᱼᱟ, ᱱᱚᱣᱟ ᱫᱚ ᱭᱳ ᱵᱟᱸᱫᱮ ᱛᱮ ᱟᱨ ᱦᱚᱨᱚᱜ ᱩᱱᱠᱩ ᱡᱟᱦᱟᱸ ᱡᱚᱛᱚ ᱦᱚᱲ ᱠᱚ ᱦᱚᱨᱚᱜ᱾ ᱚᱱᱟ ᱠᱚ ᱚᱱᱟ ᱪᱮᱫ ᱠᱚ ᱤᱭᱟᱹ ᱠᱮᱫ ᱚᱱᱟ ᱫᱚ ᱟᱯᱮ ᱥᱮᱴᱮᱨᱚᱜ ᱯᱮ᱾ ᱱᱚᱣᱟ ᱛᱮᱜᱮ᱾ ᱴᱚᱴᱠᱚ ᱠᱚ ᱦᱚᱨᱚᱜ ᱠᱚ ᱞᱮᱠᱟ ᱡᱟᱱᱟᱢ ᱚᱲᱟᱜ ᱤᱭᱟᱹ ᱵᱟᱠᱚ ᱥᱮᱴᱮᱨ ᱠᱚᱜᱼᱟ᱾ ᱮ ᱥᱚᱨᱱᱟ, ᱥᱮᱛᱟᱨ ᱯᱟᱭᱠᱤ ᱥᱤᱠᱤᱲᱤ ᱤᱭᱟᱹ ᱠᱚ ᱱᱟ ᱴᱚᱴᱠᱚ ᱠᱚᱨᱮᱱᱟ᱾ ᱫᱩᱞᱚ ᱤᱭᱟᱹ ᱯᱮ, ᱧᱟᱢ ᱴᱷᱤᱠ ᱯᱮ᱾ ᱱᱚᱣᱟ ᱫᱚ ᱦᱚᱨᱚᱜ ᱥᱮᱴᱮᱨ᱾ ᱡᱟᱦᱟᱸ ᱞᱮᱠᱟᱱᱟᱜ ᱜᱮᱞᱮ ᱮᱢ ᱟᱠᱟᱫ ᱠᱚᱣᱟ, ᱟᱫᱚ ᱦᱚᱨᱚᱜ ᱠᱟᱛᱮ ᱥᱮᱴᱮᱨᱚᱜ ᱯᱮ᱾ ᱦᱟᱯᱮ ᱩᱱᱠᱤᱱ ᱰᱟᱹᱞᱤ ᱛᱤᱠᱤᱱ ᱠᱤᱱ ᱦᱤᱡᱩᱜ ᱠᱟᱱᱟ, ᱩᱱᱠᱤᱱ ᱥᱚᱨᱱᱟ ᱰᱟᱹᱞᱤ ᱛᱤᱠᱤᱱ ᱪᱟᱞᱟᱜ ᱠᱟᱱ ᱥᱚᱨᱱᱟ ᱢᱟ ᱦᱟᱯᱮ ᱪᱮᱫ ᱪᱚᱝ ᱮ ᱟᱹᱜᱩᱭᱮᱫ᱾ ᱪᱚᱞᱚ, ᱪᱚᱞᱚ, ᱵᱟᱹᱵᱩ᱾ ᱵᱚᱦᱚᱜ ᱨᱮᱜᱮᱧ ᱧᱟᱢ ᱟᱠᱟᱫᱟ, ᱚᱱᱟ ᱜᱮ ᱢᱮᱱᱟ, ᱵᱚᱲᱚ ᱟᱭᱳ, ᱟᱯᱮ ᱜᱮᱯᱮ ᱧᱟᱢ ᱟᱠᱟᱫᱟ᱾ ᱤᱧ ᱟᱨ ᱯᱚᱝᱠᱚᱡᱽ ᱞᱟᱹᱜᱤᱫ ᱫᱚ ᱟᱹᱣᱨᱤ ᱠᱚ ᱧᱩᱨ ᱧᱟᱢ ᱠᱟᱫᱟ᱾ ᱟᱨ ᱱᱤᱛᱚᱜ ᱢᱟ ᱟᱨᱦᱚᱸ ᱡᱟᱶᱟᱭ ᱠᱤᱱᱟ ᱢᱮᱱᱟᱜ ᱠᱤᱱᱟ᱾ ᱟᱞᱮ ᱵᱟᱹᱵᱩ ᱠᱮ ᱢᱟ᱾ এ, খুব ভালো দেখা হলো। ও বাবা। ᱤᱧ ᱜᱮ ᱵᱟᱹᱧ ᱦᱮᱡ ᱠᱟᱱᱟ, ᱦᱮᱸ? ᱫᱟᱬᱟ, ᱫᱟᱬᱟ᱾ ᱦᱮᱸ, ᱪᱤᱠᱟ ᱠᱮᱫᱮᱭᱟ ᱯᱮ ᱟᱞᱮ ᱵᱟᱹᱵᱩ ᱫᱚ ᱢᱟ? ও বাবা। ভালো লাগলো। হ্যাঁ? আর একটু, আর একটু। ᱩᱱᱠᱩ ᱥᱮᱞᱯᱷᱤᱜ ᱠᱟᱱᱟ ᱠᱚ᱾ ᱩᱱᱤ ᱦᱤᱡᱩᱜ ᱠᱟᱱᱟ ᱦᱚᱯᱚᱱ ᱜᱤᱫᱽᱨᱟᱹ᱾ ᱱᱩᱠᱩᱣᱟᱜ᱾ ᱮ ᱵᱩ, ᱱᱚᱣᱟ ᱠᱚᱫᱚ ᱤᱫᱤ ᱠᱟᱛᱮ ᱡᱚᱛᱚ ᱩᱛᱩᱭ ᱢᱮ, ᱦᱳᱭ᱾ ᱦᱮᱸ? ᱩᱛᱩᱭ ᱢᱮ ᱱᱚᱣᱟ ᱡᱚᱛᱚ᱾ ᱤᱧ ᱢᱚᱴᱟ ᱜᱮ ᱵᱟᱹᱧ᱾ ᱵᱚᱸᱫᱷᱟ ᱠᱚᱯᱤ ᱟᱨ ᱢᱤᱫᱴᱟᱝ, ᱮᱱᱠᱷᱟᱱ ᱫᱚ ᱢᱤᱫ ᱩᱛᱩ ᱜᱟᱱ ᱦᱩᱭᱩᱜᱼᱟ ᱦᱩᱱᱟᱹᱝ᱾ ᱟᱨ ᱦᱳᱭ ᱛᱚ, ᱡᱷᱤᱸᱜᱟᱹ ᱟᱨ ᱦᱩᱱᱟᱹᱝ ᱚᱱᱟ ᱯᱷᱩᱞᱚ ᱠᱚᱯᱤ᱾ ᱩᱢᱩᱞ ᱨᱮᱦᱚᱸ ᱵᱷᱟᱜᱮ ᱞᱟᱜᱟᱜᱼᱟ᱾ দাও, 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 দাও। ᱩᱢᱩᱞ ᱨᱮ ᱵᱷᱟᱜᱮᱜᱼᱟ᱾ ᱪᱮᱫ ᱫᱚ? ᱴᱷᱤᱠ ᱜᱮᱠᱤᱱ ᱥᱟᱡᱟᱣ ᱠᱟᱫᱮᱭᱟ, ᱵᱟᱵᱟ ᱧᱮᱞᱮ ᱠᱟᱱᱟ᱾ ᱴᱷᱤᱠ ᱨᱮ ᱫᱚ ᱠᱚᱲ᱾ ᱵᱮᱥᱤ ᱫᱮ, ᱛᱤᱱᱟᱹᱜ ᱪᱮᱦᱨᱟ ᱟᱞᱮ ᱞᱮ ᱮᱢᱟ᱾ ᱤᱧ ᱯᱟᱥᱮᱡ ᱵᱟᱹᱧ ᱴᱷᱤᱠᱟᱹ ᱠᱮᱫ ᱢᱮᱭᱟ, ᱦᱮᱸ? ᱚᱠᱚᱭ? ᱦᱟᱸᱰᱮ ᱚᱲᱟᱜ ᱨᱮ᱾ ଏଇଟା କ'ଣ? ଏଇଟା କ'ଣ ମାସ୍କ ବନେଇଛ ଯେ କ'ଣ? ମତେ ଦେ, ମାସ୍କ ଦେ, ମାସ୍କ ଦେବନି ଭାଇ, ସେ ଦେଉନୁ, ଦେଇଦେ ତାକୁ। ହଁ ତ କିଛି ନାହିଁ। ଆଚ୍ଛା, ନେ। ଏଇଟା ବି, ଏଇଟା। ᱟᱪᱪᱷᱟ, ᱛᱟᱭᱚᱢ ᱛᱮ ᱱᱟᱞᱮ ᱢᱮ᱾ ᱪᱟᱞᱚ ᱛᱚᱵᱮ ᱟᱨ ᱤᱭᱟᱹ᱾ ᱢᱟ ᱨᱟᱠᱟᱵ ᱯᱮ ᱥᱮᱞᱯᱷᱤ ᱢᱟ ᱟᱯᱮ ᱡᱚᱛᱚ᱾ ᱨᱮᱰᱤ᱾ ᱩᱱᱤ ᱫᱚ ᱚᱠᱟᱭᱱᱟᱭ? ᱨᱮᱰᱤ ᱠᱟᱱ ᱜᱮᱭᱟ᱾ ଚାଲ ଭାଇ, କେତେ ରେଡି ହବ? ଆଚ୍ଛା, ଏଠି ରେଡି ହବ। ଆଉ ଯେ ମାର, ଏଟା ଏତେ ଇଏରେ ଯେ। ଆଉ ସେ ଏଟା ସେଠି ନାଇଲେ ରେଡି ହେବ ନାଇଁ କି? ସେଠି ରାଇରଙ୍ଗପୁରରେ। ରେଡି ହେବି ଯେ, ଏଇଟା ରେଡି କହୁନି। ମୋର ସାମାନ ବିନା ଲାଇଟ ରେ କେମିତି ଦେଖ ନା, ତମର ଯେ ସେଠି ଇଏ ହେଲେ ବି ଅଛି ସେଟା ତ ମୁଁ ᱡᱩᱫᱤ ᱟᱨᱦᱚᱸ ᱢᱮᱱᱟᱜ ᱠᱷᱟᱱ ᱜᱤᱯᱷᱴ ᱠᱚ᱾ ᱱᱩᱠᱤᱱ ᱫᱚᱞᱮ ᱵᱤᱫᱟᱹᱭᱮᱫ ᱠᱤᱱᱟ ᱟᱨ ᱞᱮ ᱪᱟᱞᱟᱜ ᱠᱟᱱᱟ ᱟᱞᱮ ᱡᱚᱛᱚ᱾ ᱩᱱᱠᱩ ᱥᱮᱨᱮᱧ᱾ ᱯᱟᱨᱟ, ᱦᱳᱭ᱾ ᱫᱮᱞᱟ, ᱟᱵᱚ ᱫᱚ ᱦᱟᱸᱰᱮ᱾ ᱛᱤᱱᱟᱹᱜ ᱵᱚᱱ ᱡᱚᱦᱟᱨᱟ? ᱡᱚᱛᱚ ᱡᱚᱦᱟᱨ ᱟᱠᱚ ᱵᱤᱱ ᱟᱹᱵᱤᱱ ᱫᱚ᱾ ᱢᱟ ᱟᱢ ᱦᱚᱸ᱾ ᱪᱮ? ᱟᱵᱚ ᱫᱚ ᱟᱹᱰᱤ ᱫᱷᱟᱣ ᱵᱚ ᱪᱟᱞᱟᱜ ᱫᱚ᱾ ᱟᱨ ᱟᱯᱮ ᱵᱚᱞᱚᱱᱟ ᱪᱮ ᱨᱟᱭᱨᱚᱝᱯᱩᱨ? ᱛᱮᱦᱮᱧ ᱫᱚ ᱵᱟᱯᱮ ᱧᱟᱢᱟ ᱜᱟᱹᱰᱤ᱾ ᱵᱟᱯᱮ ᱧᱟᱢᱟ ᱜᱟᱹᱰᱤ ᱛᱮᱦᱮᱧ ᱫᱚ᱾ ᱦᱮᱸ? ᱧᱟᱢ ᱯᱮ᱾ ᱵᱟᱝᱟ, ᱱᱤᱛᱚᱜ ᱦᱚᱸ ᱵᱟᱦᱟ ᱠᱟᱛᱮ ᱪᱟᱞᱟᱜ ᱠᱟᱱᱟ, ᱡᱚᱛᱚ ᱵᱟᱦᱟ ᱠᱟᱛᱮ ᱜᱮ ᱟᱵᱚ ᱜᱮ ᱪᱟᱞᱟᱜ ᱢᱮ᱾ ᱱᱤᱛᱚᱜ ᱫᱚ ᱤᱭᱟᱹ ᱠᱟᱛᱷᱟ ᱛᱮ ᱪᱟᱞᱟᱜ ᱠᱟᱱᱟ, ᱠᱷᱟᱹᱞᱤ ᱪᱚᱸᱫᱟ ᱴᱟᱠᱟ ᱠᱚ ᱦᱟᱛᱟᱣᱟ᱾ ᱡᱷᱟᱲᱠᱷᱚᱸᱰ, ᱳᱰᱤᱥᱟ, ᱵᱮᱝᱜᱚᱞ ᱡᱚᱛᱚ ᱢᱮᱥᱟᱢᱤᱥᱤ ᱠᱟᱛᱮ ᱡᱚᱛᱚ ᱞᱮ ᱪᱟᱞᱟᱜ ᱠᱟᱱᱟ᱾ ᱚᱠᱚᱭ ᱠᱚ ᱵᱟᱯᱮ ᱦᱩᱭᱩᱜ ᱠᱟᱱᱟ, ᱦᱟᱸᱰᱮ ᱪᱟᱞᱟᱜ ᱯᱮ ᱦᱮᱞᱟ᱾ ᱡᱚᱛᱚ ᱞᱮ ᱪᱟᱞᱟᱜ ᱠᱟᱱᱟ ᱵᱟᱭᱤᱠ ᱛᱮ, ᱵᱟᱨ ᱦᱚᱲ ᱵᱟᱭᱤᱠ ᱛᱮ, ᱩᱱᱠᱤᱱ ᱢᱟᱲᱟᱝ ᱨᱮ ᱟᱨᱦᱚᱸ ᱵᱟᱨ ᱦᱚᱲ ᱢᱮᱱᱟᱜ ᱠᱤᱱᱟ, ᱟᱨ ᱱᱩᱠᱩ ᱫᱚ ᱵᱟᱹᱠᱤᱱ ᱪᱟᱞᱟᱜ ᱠᱟᱱᱟ ᱛᱟᱞᱮ ᱱᱩᱠᱤᱱ ᱫᱚ᱾ ᱟᱞᱮ ᱥᱩᱢᱩᱝ ᱜᱮᱞᱮ ᱪᱟᱞᱟᱜ ᱠᱟᱱᱟ ᱱᱤᱛᱚᱝ᱾ ᱟᱫᱚ ᱦᱟᱸᱰᱮ ᱠᱷᱚᱱ ᱪᱮᱫ ᱟᱲᱟᱜ ᱵᱤᱱ ᱧᱟᱢ ᱠᱮᱫᱟ? ᱯᱮᱸᱭᱟᱡᱽ ᱟᱲᱟᱜ, ᱠᱟᱥᱣᱟ ᱟᱲᱟᱜ, ᱟᱫᱷᱟ ᱟᱲᱟᱜ, ᱤᱭᱟᱹ ᱟᱲᱟᱜ, ᱚᱱᱟ ᱦᱟᱥᱟ ᱟᱲᱟᱜ᱾ ᱡᱟᱦᱟᱱ ᱟᱲᱟᱜ ᱵᱤᱱ ᱧᱟᱢᱟ, ᱡᱚᱛᱚ ᱟᱲᱟᱜ ᱨᱟᱭᱨᱚᱝᱯᱩᱨ ᱧᱟᱢᱚᱜᱼᱟ, ᱦᱮᱸ ᱪᱮ? ᱩᱱᱠᱩ ᱫᱚᱠᱚ ᱢᱟᱲᱟᱝ ᱮᱱᱟ ᱛᱟᱞᱮ ᱯᱩᱨᱟᱹ᱾ ᱱᱚᱰᱮ᱾ ᱦᱳᱭ, ᱟᱞᱮ ᱚᱲᱟᱜ ᱜᱮ᱾ ᱦᱳᱭ, ᱦᱟᱱᱮ ᱨᱟᱭᱨᱚᱝᱯᱩᱨ᱾ ᱦᱳᱭ᱾ ᱱᱚᱣᱟ ᱜᱮ ᱛᱟᱵᱚ ᱟᱵᱚ ᱚᱲᱟᱜ ᱫᱚ, ᱟᱫᱚ ᱦᱟᱸᱰᱮ ᱯᱮ ᱦᱳᱭ᱾ ᱪᱟᱞᱟᱜ ᱠᱷᱟᱱ ᱫᱚ ᱫᱮᱞᱟ ᱨᱟᱭᱨᱚᱝᱯᱩᱨ ᱫᱟᱬᱟᱱ ᱤᱫᱤ ᱛᱚᱨᱟ ᱢᱮ᱾ ᱛᱤᱥ ᱯᱮ ᱥᱮᱛᱟ ᱵᱟᱯᱞᱟ ᱦᱩᱭᱩᱜᱼᱟ ᱟᱞᱮ ᱫᱚ᱾ ᱦᱳᱭ᱾ ᱟᱨ ᱦᱟᱺᱰᱤ ᱠᱚ ᱦᱟᱺᱰᱤ ᱦᱟᱺᱰᱤ᱾ ᱦᱳᱭ, ᱦᱟᱺᱰᱤ ᱮᱢ ᱦᱩᱭᱱᱟ᱾ ᱟᱢ ᱡᱚᱠᱷᱚᱱ ᱥᱯᱮᱥᱟᱞ ᱢᱤᱫ ᱦᱟᱺᱰᱤ᱾